ᱚᱱᱚᱬᱦᱮ ᱨᱮᱸᱜᱮᱡ ᱢᱟᱭᱟᱢ᱾ ᱚᱱᱚᱞᱤᱭᱟᱹ ᱦᱟᱹᱨᱭᱟᱹᱲ ᱵᱟᱫᱩᱲ᱾ ᱤᱧᱟᱹᱜ ᱞᱟᱲᱮᱡ ᱦᱮᱡ ᱞᱮᱱ ᱢᱟᱭᱟᱢ ᱟᱨᱦᱚᱸ ᱞᱚᱞᱚ ᱨᱩᱣᱟᱹᱲᱚᱜ ᱠᱟᱱᱟ᱾ ᱦᱮᱴᱮᱡ ᱨᱟᱠᱟᱵ ᱠᱟᱱᱟ ᱦᱚᱲᱢᱚ ᱥᱤᱨ ᱠᱷᱚᱱ ᱢᱟᱭᱟᱢ ᱠᱩᱸᱰᱤ, ᱛᱤ ᱡᱟᱸᱜᱟ ᱟᱨ ᱵᱚᱦᱚᱜ᱾ ᱤᱧᱟᱹᱜ ᱫᱚ ᱱᱤᱛ ᱦᱟᱱᱮ ᱢᱟᱹᱨᱪᱷᱟᱹ ᱥᱟᱨ ᱠᱟᱹᱯᱤ, ᱨᱟᱹᱜᱤ ᱠᱟᱹᱦᱤᱥ ᱟᱨ ᱫᱤᱞ ᱫᱟᱲᱮ ᱵᱮᱜᱚᱨ ᱪᱮᱫ ᱦᱚᱸ ᱥᱟᱨᱮᱡ ᱵᱟᱹᱱᱩᱜ ᱛᱤᱧᱟᱹ᱾ ᱵᱟᱝ ᱨᱮ ᱵᱟᱹᱱᱩᱜ ᱛᱤᱧᱟᱹ ᱵᱟᱧᱪᱟᱜ ᱨᱮᱱᱟᱜ ᱟᱸᱥ᱾ ᱛᱟᱲᱟᱢ ᱟᱠᱟᱫᱟᱹᱧ, ᱱᱤᱛ ᱦᱚᱸ ᱛᱟᱲᱟᱢ ᱟᱠᱟ ᱜᱮ ᱢᱤᱱᱟᱹᱧ᱾ ᱦᱟᱱᱟ ᱦᱟᱭᱫᱨᱟᱵᱟᱫᱽ, ᱫᱤᱞᱞᱤ, ᱢᱩᱢᱵᱟᱭ, ᱟᱢᱮᱫᱟᱵᱟᱫᱽ ᱠᱷᱚᱱ ᱪᱮᱱᱱᱟᱭ᱾ ᱜᱷᱮᱸᱴ ᱨᱮ ᱵᱟᱹᱱᱩᱜ ᱴᱟᱠᱟ ᱯᱚᱭᱥᱟ, ᱯᱚᱴᱚᱢ ᱨᱮ ᱵᱟᱝ ᱡᱚᱢᱟᱜ᱾ ᱱᱚᱣᱟ ᱥᱩᱛᱩᱜ ᱥᱩᱢᱩᱝ ᱡᱤᱣᱤ ᱵᱮᱜᱚᱨ ᱟᱫᱚ ᱪᱮᱫ ᱜᱮᱪᱚ ᱵᱟᱝ ᱦᱮᱱᱟᱜ᱾ ᱛᱟᱲᱟᱢ ᱛᱟᱲᱟᱢ ᱛᱤᱧ ᱛᱟᱲᱟᱢ ᱛᱷᱟᱠᱟᱜ ᱠᱟᱱᱟ ᱰᱟᱦᱟᱨ ᱨᱮ᱾ ᱨᱮᱸᱜᱮᱡ ᱛᱮᱛᱟᱝ ᱛᱤᱧ ᱞᱟᱯᱟ ᱞᱩᱸᱰᱟᱹᱜ ᱠᱟᱱᱟ ᱫᱷᱩᱲᱤ ᱨᱮ᱾ ᱨᱟᱨᱟᱜ ᱤᱧ ᱢᱚᱱᱮᱭᱮᱫ ᱨᱮᱦᱚᱸ ᱢᱚᱱᱮ ᱵᱷᱤᱛᱤᱨ ᱨᱮᱜᱮ ᱢᱚᱥᱚᱫᱚᱜ ᱠᱟᱱᱟ ᱢᱮᱫ ᱫᱟᱜ᱾ ᱛᱷᱟᱠᱟᱣ ᱛᱮᱛᱟᱝ ᱞᱟᱯᱟ ᱞᱤᱸᱰᱟᱹ ᱡᱤᱣᱤ ᱨᱮ ᱤᱧᱟᱹᱜ ᱨᱚᱦᱚᱲ ᱱᱟᱹᱰᱨᱤ ᱛᱮ ᱛᱮᱞᱟ ᱨᱩᱣᱟᱹᱲ ᱢᱟᱲᱟᱝ ᱨᱮᱜᱮ ᱥᱚᱨᱠᱟᱨᱤ ᱥᱤᱯᱟᱹᱦᱤᱭᱟᱹᱜ ᱯᱟᱭᱲᱟ ᱧᱩᱨᱩᱜ ᱠᱟᱱᱟ ᱤᱧᱟᱹᱜ ᱫᱮᱭᱟ ᱨᱮ᱾ ᱦᱚᱲᱢᱚ ᱚᱵᱚᱥ ᱦᱤᱡᱩᱜ ᱠᱟᱱᱟ, ᱡᱟᱸᱜᱟ ᱵᱟᱝ ᱞᱟᱦᱟᱜ ᱠᱟᱱᱟ, ᱛᱟᱞᱠᱷᱟ ᱪᱟᱹᱴᱤᱡ ᱠᱟᱛᱮ ᱨᱟᱹᱥᱤ ᱜᱮ ᱞᱤᱸᱜᱤᱜ ᱠᱟᱱᱟ᱾ ᱫᱤᱥᱚᱢ ᱨᱮᱱ ᱵᱷᱟᱜᱟᱲ ᱜᱤᱫᱤ ᱰᱨᱳᱱ ᱠᱮᱢᱮᱨᱟ ᱛᱮᱠᱚ ᱠᱚᱭᱚᱜ ᱠᱟᱱᱟ᱾ ᱜᱟᱛᱮ ᱜᱤᱫᱤ ᱠᱚ ᱞᱟᱹᱭ ᱟᱠᱚ ᱠᱟᱱᱟ, ᱦᱟᱯᱮ ᱛᱤᱨᱮᱞᱮ ᱜᱩᱡᱩᱜ ᱠᱟᱱᱟ᱾ ᱥᱤᱛᱩᱝ ᱛᱮ ᱟᱞᱟᱥᱚᱛᱟ ᱡᱤᱣᱤ ᱨᱮ ᱦᱟᱨᱠᱮᱛ ᱟᱲᱟᱝ ᱜᱮ ᱟᱹᱥᱤᱫᱚᱜ ᱠᱟᱱᱟ᱾ ᱫᱟᱜ ᱛᱮᱛᱟᱝ ᱠᱟᱱᱟ ᱫᱟᱜ᱾ ᱥᱟᱢᱟᱝ ᱨᱮ ᱫᱷᱩᱸᱛ ᱜᱮ ᱫᱤᱥᱟᱹᱜ ᱠᱟᱱᱟ᱾ ᱢᱮᱫ ᱜᱮ ᱞᱟᱴᱷᱟᱜ ᱠᱟᱱᱟ᱾ ᱛᱤᱨᱮ ᱚᱠᱟᱨᱤᱧ ᱰᱷᱚᱞᱟᱜ ᱠᱟᱱᱟ, ᱨᱮᱞ ᱞᱟᱭᱤᱱ ᱥᱮ ᱰᱟᱦᱟᱨ ᱛᱟᱞᱟ, ᱫᱤᱥᱟᱹ ᱜᱮ ᱵᱟᱹᱱᱩᱜ ᱟᱱᱟ᱾ ᱛᱟᱞᱟ ᱟᱫᱷᱟ ᱟᱨ ᱵᱷᱳᱨ ᱧᱤᱫᱟᱹ ᱨᱮᱱᱟᱜ ᱠᱤᱠᱤᱭᱟᱹᱣ ᱟᱲᱟᱝ ᱛᱮ ᱫᱩᱞᱠᱟᱹᱣ ᱮᱱᱟ ᱜᱚᱴᱟ ᱫᱤᱥᱚᱢ, ᱫᱤᱞᱞᱤ ᱫᱚᱨᱵᱟᱨ᱾ ᱨᱮᱞ ᱜᱟᱹᱰᱤ ᱛᱮ ᱥᱟᱢᱟᱜ ᱮᱱᱟ, ᱞᱚᱨᱤ ᱛᱟᱹᱯᱤᱧ ᱛᱮ ᱡᱤᱣᱤ ᱞᱚᱦᱚ ᱡᱟᱹᱨᱤ ᱟᱠᱟᱱᱟ᱾ ᱨᱮᱸᱜᱮᱡ ᱢᱟᱭᱟᱢ ᱞᱤᱸᱜᱤ ᱠᱟᱛᱮ ᱨᱚᱝᱜᱚ ᱨᱩᱴᱤ ᱞᱚᱦᱚᱫ ᱟᱠᱟᱱᱟ᱾ ᱟᱭᱢᱟ ᱡᱤᱣᱤ ᱜᱮ ᱪᱷᱟᱱ ᱟᱠᱟᱱᱟ᱾ ᱛᱟᱨᱮᱱ ᱟᱨ ᱦᱮᱢ ᱦᱚᱵᱚᱨ ᱨᱮ ᱜᱤᱫᱽᱨᱟᱹ, ᱜᱚᱜ ᱵᱷᱟᱹᱨᱭᱟᱹ ᱨᱮ ᱯᱤᱫᱽᱨᱟᱹ, ᱨᱤᱦᱤᱴ ᱱᱚᱣᱟ ᱨᱤᱠᱟᱹ, ᱡᱤᱣᱤ ᱡᱟᱞᱟᱛᱮ ᱨᱩᱣᱟᱹᱲ ᱦᱩᱭᱩᱜ ᱡᱟᱱᱟᱢ ᱵᱩᱠᱟᱹ ᱵᱷᱤᱴᱟᱹ᱾ ᱟᱫᱚᱢ ᱫᱚᱞᱮ ᱨᱩᱣᱟᱹᱲ ᱟᱠᱟᱱᱟ, ᱟᱫᱚᱢ ᱠᱚᱫᱚ ᱵᱟᱝ᱾ ᱥᱟᱦᱟ ᱟᱠᱟᱱᱟ ᱠᱚ ᱟᱹᱰᱤ ᱥᱟᱺᱜᱤᱧ, ᱥᱚᱨᱚᱜ ᱵᱚᱸᱜᱟ ᱵᱩᱨᱩ ᱥᱟᱶ᱾ ᱨᱟᱹᱥᱠᱟᱹ ᱞᱟᱸᱫᱟ ᱨᱮᱸᱜᱮᱡ ᱛᱮᱛᱟᱝ ᱢᱤᱫ ᱟᱠᱟᱱᱟ ᱞᱮᱛᱟᱲ᱾ ᱫᱤᱥᱚᱢ ᱟᱹᱨᱤ ᱥᱟᱹᱨᱤᱭᱮᱫ ᱠᱟᱱ ᱢᱟᱱᱣᱟ ᱨᱮᱸᱜᱮᱡ ᱫᱚᱠᱚ ᱵᱷᱮᱜᱟᱨ᱾ ᱨᱮᱸᱜᱮᱡ ᱦᱚᱲᱢᱚ ᱨᱟᱸᱡᱟᱜ ᱠᱟᱱᱟ, ᱩᱯᱷᱞᱟᱹᱜ ᱠᱟᱱ ᱩᱫᱽᱜᱟᱹᱨ᱾ ᱫᱤᱱ ᱟᱹᱜᱩ ᱡᱚᱢ ᱠᱟᱹᱢᱤᱭᱟᱹ ᱡᱤᱭᱚᱱ ᱪᱮᱫ ᱪᱤᱠᱟᱹ ᱠᱟᱛᱮ ᱞᱮ ᱡᱤᱭᱟᱹᱲ? ᱵᱟᱧᱪᱟᱜ ᱦᱩᱭᱩᱜ ᱠᱷᱟᱱ ᱞᱟᱹᱲᱦᱟᱹᱭ ᱦᱩᱭᱩᱜᱼᱟ᱾ ᱵᱤᱨ ᱵᱟᱱᱴᱟ ᱛᱤᱞᱠᱟᱹ ᱥᱤᱫᱩ ᱠᱟᱹᱱᱩᱣᱟᱜ ᱢᱟᱭᱟᱢ ᱡᱮᱣᱮᱫ ᱟᱹᱨᱩ ᱦᱩᱭᱩᱜᱼᱟ᱾ ᱢᱟᱭᱟᱢ ᱞᱤᱸᱜᱤ ᱦᱩᱭᱩᱜᱼᱟ᱾ ᱨᱮᱸᱜᱮᱡ ᱢᱟᱭᱟᱢ ᱛᱮ ᱟᱫᱚ ᱨᱚᱝᱜᱚ ᱨᱚᱦᱚᱲ ᱨᱩᱴᱤ ᱫᱚ ᱵᱟᱝ, ᱞᱚᱦᱚᱫ ᱦᱩᱭᱩᱜᱼᱟ ᱡᱟᱹᱛᱤᱭᱟᱹᱨᱤ ᱪᱤᱨ᱾ ᱡᱤᱛᱠᱟᱹᱨ ᱦᱩᱭᱩᱜᱼᱟ ᱦᱚᱠ ᱟᱹᱭᱫᱷᱟᱹᱨ ᱫᱤᱥᱚᱢ ᱫᱚᱨᱵᱟᱨ ᱨᱮ ᱦᱤᱲ ᱦᱤᱯᱤᱲ, ᱫᱚᱨᱵᱟᱨ ᱨᱮ ᱦᱤᱲ ᱦᱤᱯᱤᱲ, ᱫᱚᱨᱵᱟᱨ ᱨᱮ ᱦᱤᱲ ᱦᱤᱯᱤᱲ᱾